ᱥᱟᱱᱟᱢ ᱠᱚᱜᱮ ᱡᱚᱦᱟᱨ, ᱤᱧ ᱨᱟᱡᱮᱥ ᱦᱮᱢᱵᱨᱚᱢ᱾ ᱟᱨ ᱢᱤᱫᱴᱤᱡ ᱱᱮᱣᱛᱟ ᱜᱤᱨᱟᱹ ᱟᱯᱮ ᱴᱷᱮᱱᱤᱧ ᱥᱮᱴᱮᱨ ᱟᱠᱟᱫᱼᱟ, ᱥᱟᱱᱟᱢ ᱵᱟᱹᱨᱤᱯᱟᱫᱟ ᱨᱤᱱ ᱦᱚᱲ᱾ ᱟᱨ ᱥᱤᱛᱚᱞ ᱥᱟᱨᱱᱟ ᱯᱨᱚᱰᱟᱠᱥᱚᱱ ᱦᱟᱣᱩᱥ ᱠᱷᱚᱱ ᱥᱟᱯᱲᱟᱣ ᱟᱠᱟᱱ ᱟᱞᱮᱭᱟᱜ ᱯᱷᱤᱞᱢ ᱯᱷᱟᱹᱜᱩᱱ ᱠᱩᱱᱟᱹᱢᱤ 5 ᱛᱟᱹᱨᱤᱠᱷ, ᱢᱟᱹᱦᱤᱛ 5 ᱛᱟᱹᱨᱤᱠᱷ ᱦᱤᱞᱳᱜ, ᱚᱠᱴᱳᱵᱚᱨ 5 ᱛᱟᱹᱨᱤᱠᱷ ᱦᱤᱞᱳᱜ ᱯᱷᱤᱞᱢ ᱥᱳᱜ ᱠᱟᱱᱟ ᱥᱚᱦᱤᱥᱢᱩᱛᱤ ᱵᱷᱚᱵᱚᱱ ᱨᱮ᱾ ᱟᱨ ᱥᱟᱱᱟᱢ ᱠᱚ ᱴᱷᱮᱱ ᱱᱮᱣᱛᱟ ᱛᱟᱦᱮᱱ ᱠᱟᱱᱟ, ᱥᱟᱱᱟᱢ ᱵᱚᱱ ᱦᱤᱡᱩᱜ ᱢᱟ, ᱵᱚᱱ ᱧᱮᱞ ᱥᱟᱸᱜᱮ ᱢᱟ᱾ ᱢᱤᱫ ᱫᱤᱱᱚᱜ ᱫᱤᱱ ᱜᱮ ᱥᱳ ᱦᱩᱭᱩᱜ ᱠᱟᱱᱟ, ᱯᱮᱭᱟ ᱥᱳ ᱢᱮᱱᱟᱜᱼᱟ᱾ ᱛᱚ ᱥᱟᱱᱟᱢ ᱠᱚ ᱴᱷᱮᱱ ᱱᱮᱣᱛᱟ, ᱥᱟᱱᱟᱢ ᱠᱚᱵᱚᱱ ᱥᱮᱴᱮᱨᱚᱜ ᱢᱟ ᱟᱨ ᱟᱵᱚ ᱥᱤᱱᱮᱢᱟ ᱵᱚᱱ ᱥᱟᱯᱳᱨᱴ ᱢᱟ, ᱟᱵᱚᱣᱟᱜ ᱥᱟᱱᱛᱟᱲ ᱥᱤᱱᱮᱢᱟ ᱵᱚᱱ ᱥᱟᱯᱳᱨᱴ ᱢᱟ ᱟᱨ ᱥᱟᱱᱟᱢ ᱠᱚᱵᱚᱱ ᱧᱮᱞ ᱥᱟᱸᱜᱮ ᱢᱟ᱾ ᱡᱚᱦᱟᱨ᱾ ᱟᱢ ᱥᱟᱞᱟ ᱠᱩᱢᱵᱽᱲᱩ ᱫᱚ ᱪᱮᱫ ᱮᱢ ᱵᱟᱲᱟᱭᱟ? ᱱᱚᱣᱟ ᱵᱤᱨ ᱵᱩᱨᱩ ᱥᱟᱞᱟᱜ ᱟᱞᱮᱭᱟᱜ ᱥᱟᱹᱜᱟᱹᱭ ᱫᱚ ᱪᱮᱫ? ᱫᱷᱟᱹᱨᱛᱤ ᱨᱮ ᱱᱟᱝ ᱥᱩᱞᱩᱠ ᱥᱟᱹᱜᱟᱹᱭ ᱟᱞᱟᱝ ᱛᱟᱞᱟᱨᱮ, ᱛᱚᱞ ᱠᱟᱛᱮ ᱛᱚᱯᱚᱞ ᱥᱟᱱᱟᱧ ᱟᱢᱟᱜ ᱤᱧᱟᱜ ᱨᱮ᱾